ᱭᱟ, ᱦᱤᱞᱤ, ᱟᱢ ᱫᱚ ᱱᱚᱰᱮ ᱵᱟ? ᱭᱟ, ᱦᱤᱞᱤ, ᱟᱢ ᱫᱚ ᱱᱚᱰᱮ, ᱤᱧ ᱫᱚ ᱜᱚᱴᱟᱧ ᱯᱟᱸᱡᱟᱭᱮᱫ ᱢᱮᱭᱟ, ᱢᱟᱥᱮ᱾ ᱪᱮᱫᱟᱜ ᱮᱢ ᱯᱟᱸᱡᱟᱧ ᱠᱟᱱᱟ? ᱪᱮᱫᱟᱜ ᱤᱧ ᱯᱟᱸᱡᱟᱭᱮᱫ ᱢᱮᱭᱟ? ᱦᱳᱭ᱾ ᱭᱟ, ᱩᱱᱤ ᱢᱟᱹᱡᱷᱤᱭᱟᱹ ᱫᱚ ᱵᱟᱭ ᱯᱟᱸᱡᱟᱭᱮᱫ ᱢᱮᱭᱟ ᱟᱢ ᱫᱚ? ᱤᱧᱮ ᱯᱟᱸᱡᱟᱧ ᱠᱟᱱᱟ? ᱛᱚᱵᱮ? ᱪᱮᱫ ᱠᱷᱟᱹᱛᱤᱨ ᱭᱟ? ᱤᱭᱟᱹ ᱯᱟᱨᱟ ᱵᱟᱢ ᱮᱢ ᱠᱟᱣᱫᱮᱭᱟ? ᱪᱮᱫ? ᱮᱱ ᱦᱤᱞᱳᱜ ᱵᱟᱹᱠᱤ ᱛᱮᱢ ᱟᱹᱜᱩ ᱞᱮᱫ ᱫᱚ᱾ ᱪᱮᱫ ᱦᱚ, ᱩᱢᱨᱤ ᱫᱚ ᱵᱟᱝ? ᱦᱳᱭ᱾ ᱮ ᱱᱟ, ᱥᱟᱹᱨᱤ ᱛᱮᱜᱮ ᱚᱱᱟ ᱯᱩᱭᱥᱟᱹ ᱮᱢᱟᱹᱧ ᱦᱤᱲᱤᱧ ᱟᱠᱟᱫ᱾ ᱮ, ᱦᱤᱞᱤ᱾ ᱦᱮᱸ? ᱦᱤᱞᱤᱭᱟ᱾ ᱦᱮᱸ᱾ ᱭᱟ, ᱱᱩᱭ ᱢᱟ ᱥᱟᱝᱠᱷᱟ ᱥᱤᱸᱫᱩᱨ ᱦᱚᱨᱚᱜ ᱠᱟᱛᱮ ᱫᱟᱬᱟ ᱵᱟᱲᱟᱭᱮᱫ ᱛᱟᱦᱮᱸᱜᱼᱟ ᱮᱱ ᱦᱤᱞᱳᱜ᱾ ᱦᱮᱸ, ᱦᱮᱸ᱾ ᱭᱟ, ᱛᱤᱱᱟᱹᱜ ᱫᱤᱱ ᱵᱟ ᱦᱩᱭ ᱟᱠᱟᱱᱟ, ᱱᱤᱛ ᱢᱟ ᱦᱟᱱᱮ ᱰᱟᱺᱜᱩᱣᱟᱹ ᱛᱮ ᱫᱟᱬᱟ ᱵᱟᱲᱟᱭ᱾ ᱭᱟ, ᱟᱢ ᱫᱚ ᱵᱟᱢ ᱵᱟᱲᱟᱭᱟ? ᱵᱟᱝᱟ ᱛᱚ᱾ ᱭᱟ, ᱱᱩᱭ ᱫᱚ ᱫᱩᱥᱨᱟᱹ ᱪᱷᱟᱹᱲᱩᱭᱮᱱ ᱫᱚ᱾ ᱢᱤᱫ ᱦᱟᱴ ᱦᱩᱭᱩᱜ ᱠᱟᱱᱟ, ᱱᱚᱛᱮ ᱨᱮ ᱢᱮᱱᱟᱭᱟ᱾ ᱱᱚᱣᱟ ᱵᱷᱤᱰᱤᱭᱳ ᱫᱚ ᱥᱩᱫᱷᱩ ᱨᱟᱹᱥᱠᱟᱹ ᱨᱚᱢᱚᱡᱽ ᱵᱟᱠᱷᱨᱟ, ᱚᱠᱚᱭ ᱦᱚᱸ ᱨᱟᱹᱜᱤ ᱟᱹᱲᱤᱥ ᱦᱚᱪᱚ ᱟᱞᱮᱭᱟᱜ ᱢᱚᱱᱮ ᱫᱚ ᱵᱟᱝ ᱠᱟᱱᱟ᱾ ᱦᱮᱸ, ᱢᱟ᱾ ᱱᱩᱭ ᱦᱚᱲ ᱫᱚ ᱱᱚᱰᱮ ᱫᱩᱲᱩᱵ ᱟᱠᱟᱱᱟᱭ᱾ ᱮ ᱵᱟᱹᱵᱩ, ᱟᱢ ᱫᱚ ᱫᱟᱠᱟ ᱠᱚᱫᱚ ᱨᱮᱸᱜᱮᱡᱮᱫ ᱢᱮᱭᱟ ᱥᱮ ᱵᱟᱝᱟ, ᱞᱟᱹᱭ ᱢᱮᱥᱮ? ᱦᱮᱸ? ᱫᱟᱠᱟ ᱠᱚᱫᱚᱢ ᱡᱚᱢᱟ ᱥᱮ ᱵᱟᱝᱟ? ᱚᱠᱟ ᱞᱮᱠᱟ ᱚᱵᱚᱥᱛᱟ ᱵᱮᱱᱟᱣ ᱪᱟᱵᱟᱭᱮᱱ ᱛᱟᱢᱟ, ᱞᱟᱹᱭ ᱢᱮᱥᱮ? ᱮ ᱦᱤᱞᱤ, ᱵᱩᱡᱷᱟᱹᱣ᱾ ᱫᱟᱠᱟ ᱠᱚᱫᱚ ᱨᱮᱸᱜᱮᱡ ᱤᱧ ᱠᱟᱱ ᱜᱮᱭᱟ᱾ ᱦᱮᱸ᱾ ᱢᱮᱱᱠᱷᱟᱱ ᱡᱚᱢ ᱜᱮ ᱵᱟᱝ ᱥᱟᱱᱟᱧ ᱠᱟᱱᱟ᱾ ᱡᱚᱢ ᱵᱟᱝ ᱥᱟᱱᱟᱭᱮᱫ ᱢᱮᱭᱟ? ᱪᱮᱫ ᱠᱷᱟᱹᱛᱤᱨ? ᱢᱟᱱᱮ ᱦᱮᱞᱳ᱾ ᱦᱳᱭ, ᱦᱳᱭ᱾ ᱪᱮᱫ ᱠᱷᱟᱹᱛᱤᱨ ᱵᱟᱝ ᱡᱚᱢ ᱥᱟᱱᱟᱭᱮᱫ ᱢᱮᱭᱟ? ᱦᱮᱸ? ᱪᱮᱫ ᱠᱷᱟᱹᱛᱤᱨ ᱵᱟᱝ ᱡᱚᱢ ᱥᱟᱱᱟᱭᱮᱫ ᱢᱮᱭᱟ? ᱪᱮᱫ ᱠᱷᱟᱹᱛᱤᱨ ᱵᱟᱝ ᱡᱚᱢ ᱥᱟᱱᱟᱧ ᱠᱟᱱᱟ? ᱦᱮᱸ? ᱪᱮᱫ ᱟᱫᱚᱧ ᱞᱟᱹᱭᱟ, ᱱᱚᱜᱼᱚ ᱱᱚᱣᱟ ᱫᱩᱞᱟᱹᱲ ᱟᱡᱟᱨ ᱛᱮᱜᱮ ᱤᱧ ᱢᱟᱧ ᱯᱩᱨᱟᱹᱢ ᱯᱟᱜᱽᱞᱟ ᱪᱟᱵᱟ ᱟᱠᱟᱱᱟ᱾ ᱯᱟᱜᱽᱞᱟ ᱪᱟᱵᱟ᱾ ᱩᱭᱦᱟᱹᱨᱚᱜ ᱠᱟᱱᱟ ᱚᱱᱟ ᱜᱮ᱾ ᱚᱱᱟ ᱵᱮᱢᱟᱨᱮ ᱪᱟᱯᱟᱲ ᱠᱟᱹᱫᱤᱧᱟ᱾ ᱯᱩᱨᱟᱹ ᱫᱩᱞᱟᱹᱲ ᱵᱮᱢᱟᱨ ᱵᱟᱝ? ᱟᱫᱚ ᱚᱱᱟ ᱠᱷᱚᱱ ᱫᱚ ᱵᱟᱦᱨᱮ ᱚᱰᱚᱠᱚᱜ ᱢᱮ᱾ ᱚᱱᱟ ᱫᱚ ᱪᱟᱞᱟᱣᱮᱱ ᱠᱟᱛᱷᱟ ᱪᱟᱞᱟᱣᱮᱱᱟ, ᱟᱫᱚ ᱵᱟᱝ ᱨᱩᱣᱟᱹᱲ ᱦᱤᱡᱩᱜᱼᱟ ᱚᱱᱟ ᱫᱚ᱾ ᱥᱮ ᱜᱮᱞᱚ ᱥᱮᱫᱟᱭ ᱠᱟᱛᱷᱟ᱾ ᱟᱫᱚ ᱱᱮ ᱜᱮᱞᱚ ᱱᱟᱦᱟᱜ ᱞᱮᱠᱟ ᱠᱟᱹᱢᱤ᱾ ᱱᱟᱦᱟᱜ ᱞᱮᱠᱟ᱾ ᱟᱨᱮ ᱵᱟᱝᱟ, ᱚᱱᱟ ᱢᱟᱧ ᱩᱭᱦᱟᱹᱨ᱾ ᱚᱱᱟ ᱠᱚᱫᱚ ᱟᱞᱚᱢ ᱩᱭᱦᱟᱹᱨᱟ, ᱩᱱᱤ ᱫᱚ ᱪᱟᱞᱟᱣᱮᱱᱟ, ᱪᱟᱞᱟᱣ ᱦᱚᱪᱚᱣᱟᱭ ᱢᱮ, ᱦᱤᱲᱤᱧ ᱥᱟᱹᱨᱤ ᱩᱛᱟᱹᱨ ᱮᱢ᱾ ᱦᱤᱲᱤᱧᱮᱭᱟᱹᱧ ᱪᱤᱠᱟᱹᱛᱮ? ᱵᱟᱝᱟ, ᱵᱟᱝᱟ, ᱦᱤᱲᱤᱧᱮᱭᱟᱹᱧ ᱪᱤᱠᱟᱹᱛᱮ? ᱡᱩᱫᱤ ᱪᱟᱞᱟᱣ ᱥᱟᱹᱨᱤ ᱠᱚᱜ ᱠᱷᱟᱱ ᱫᱚᱧ ᱦᱤᱲᱤᱧ ᱠᱮᱭᱟ᱾ ᱵᱟᱭ ᱪᱟᱞᱟᱣ ᱥᱟᱹᱨᱤ ᱟᱠᱟᱱᱟ ᱮᱵᱟᱨ᱾ ᱚᱠᱟᱨᱮ ᱵᱟᱭ ᱪᱟᱞᱟᱣ ᱥᱟᱹᱨᱤ? ᱡᱟᱶᱟᱭ ᱩᱛᱟᱹᱨ ᱮᱱ ᱫᱚ ᱮᱴᱟᱜ ᱠᱚᱲᱟ ᱨᱮ᱾ ᱡᱟᱶᱟᱭ ᱠᱟᱛᱮ ᱫᱚ ᱪᱤᱠᱟᱹᱭᱮᱱᱟ? ᱥᱟᱨᱟ ᱜᱷᱟᱹᱲᱤ ᱱᱚᱜᱼᱚᱭ ᱱᱤᱛ ᱜᱮ ᱯᱮ ᱯᱩᱱ ᱫᱷᱟᱣ ᱱᱚᱝᱠᱟ ᱛᱮ ᱟᱹᱪᱩᱨᱮᱱᱟᱭ ᱯᱟᱨᱟ᱾ ᱯᱮ ᱯᱩᱱ ᱫᱷᱟᱣ ᱫᱚ ᱵᱟᱝᱟ, ᱵᱟᱨ ᱡᱮᱠᱷᱟ ᱜᱮ᱾ ᱚᱱᱛᱮ ᱪᱟᱞᱟᱣ ᱞᱮᱱ ᱛᱟᱦᱮᱸᱫ, ᱟᱨᱦᱚᱸᱭ ᱨᱩᱣᱟᱹᱲ ᱦᱮᱡ ᱮᱱᱟ ᱟᱠᱚ᱾ ᱛᱟᱦᱞᱮ ᱫᱤᱱ ᱪᱟᱨᱟ ᱤᱧᱟᱹᱜ ᱢᱮᱫ ᱢᱟᱲᱟᱝ ᱨᱮᱜᱮ ᱟᱹᱪᱩᱨ᱾ ᱟᱫᱚ ᱩᱱᱤ ᱢᱚᱱᱮ ᱢᱚᱱᱮ ᱛᱤᱧ ᱵᱷᱟᱹᱵᱤ, ᱢᱟᱱᱮ ᱵᱩᱰᱷᱤᱭᱟᱹ ᱛᱮᱱᱟᱜ ᱟᱹᱜᱩ ᱠᱟᱛᱮᱧ ᱠᱩᱴᱟᱹᱢ ᱜᱚᱡᱮᱭᱟ ᱱᱚᱰᱮ ᱜᱮ᱾ ᱪᱮᱫᱟᱜ ᱡᱮᱞᱮᱢ ᱪᱟᱞᱟᱜ ᱫᱚ? ᱮᱢ ᱡᱟᱶᱟᱭᱮᱱ ᱠᱷᱟᱱ ᱫᱚ ᱡᱟᱶᱟᱭ ᱚᱲᱟᱜ ᱨᱮ ᱛᱟᱦᱮᱱᱟ, ᱤᱧ ᱢᱟᱲᱟᱝ ᱨᱮᱫᱚ ᱪᱮᱫᱟᱜ ᱮᱢ ᱟᱹᱪᱩᱨ ᱵᱟᱲᱟᱜ ᱠᱟᱱᱟ? ᱟᱫᱚ ᱩᱱᱤ ᱫᱚ ᱟᱠᱚ ᱚᱲᱟᱜ ᱦᱚᱲ ᱥᱟᱞᱟᱜ ᱠᱚ ᱨᱚᱯᱚᱲ ᱠᱟᱱᱟ ᱯᱟᱪᱮ᱾ ᱩᱱᱤ ᱫᱚ ᱡᱟᱶᱟᱭ ᱠᱟᱱᱟ, ᱩᱱᱤ ᱫᱚ ᱦᱤᱲᱤᱧ ᱥᱟᱹᱨᱤ ᱠᱟᱭ ᱢᱮ ᱟᱫᱚ᱾ ᱤᱭᱟᱹ, ᱢᱟᱱᱮ ᱱᱩᱭ ᱫᱚ ᱢᱩ ᱠᱚᱨᱮ ᱠᱚ ᱢᱩᱡ ᱮᱭᱟ ᱦᱟᱸᱜ᱾ ᱢᱩ ᱨᱮᱠᱚ ᱢᱩᱡ ᱮᱭᱟ? ᱚᱠᱟ ᱞᱮᱠᱟᱱ ᱢᱩᱡ ᱢᱮᱱᱟᱜ ᱠᱚᱣᱟ, ᱚᱱᱠᱟ ᱫᱚ ᱢᱩ ᱨᱮᱫᱚ ᱠᱚ ᱢᱩᱡ ᱮᱭᱟ᱾ ᱢᱟᱱᱮ ᱚᱱᱟ ᱢᱩ ᱠᱷᱟᱹᱛᱤᱨ ᱪᱚᱨᱚᱠᱮ ᱧᱮᱞᱚᱜ ᱠᱟᱱᱟ ᱥᱮ? ᱚᱱᱟ ᱢᱩᱡ ᱮᱭᱟ ᱠᱚ ᱡᱚᱠᱷᱚᱱ, ᱱᱚᱣᱟ ᱠᱚ ᱡᱚᱢ ᱜᱮᱨ ᱚᱪᱚ ᱯᱮ᱾ ᱵᱟᱝ, ᱡᱚᱢ ᱠᱷᱚᱠᱨᱚ ᱜᱚᱫ ᱠᱟᱜ᱾ ᱩᱱᱤ ᱫᱚ ᱦᱤᱲᱤᱧ ᱥᱟᱹᱨᱤᱭᱮᱢ ᱪᱟᱞᱟᱣ ᱩᱛᱟᱹᱨ ᱮᱱᱟ, ᱩᱱᱤ ᱫᱚ ᱯᱮᱲᱟ ᱦᱤᱨᱤ ᱠᱤᱱ ᱦᱮᱡ ᱟᱠᱟᱱᱟ ᱟᱨᱦᱚᱸ᱾ ᱯᱮᱲᱟ ᱦᱤᱨᱤ? ᱦᱳᱭ᱾ ᱯᱮᱲᱟ ᱦᱤᱨᱤ ᱫᱮᱠᱷᱟᱜ ᱠᱟᱱᱟᱭ᱾ ᱦᱮᱸ? ᱞᱟᱹᱭᱮᱜᱼᱟᱭ, "ᱧᱮᱞᱤᱧ ᱯᱮ, ᱱᱮ ᱢᱟᱨᱟᱝ ᱵᱚᱰᱟᱢ ᱵᱩᱰᱷᱤ ᱞᱮᱠᱟ ᱴᱤᱠᱞᱤ ᱞᱟᱜᱟᱣ᱾" ᱦᱮᱸ, ᱟᱫᱚ ᱱᱟᱣᱟ ᱜᱮ ᱡᱟᱶᱟᱭ ᱟᱠᱟᱱ ᱫᱚ᱾ ᱞᱟᱹᱭᱮᱜᱼᱟᱭ, "ᱧᱮᱞᱤᱧ ᱯᱮ, ᱤᱧ ᱡᱟᱶᱟᱭ ᱟᱠᱟᱱᱟ, ᱥᱤᱸᱫᱩᱨ ᱟᱠᱟᱱᱟᱭ, ᱴᱤᱠᱞᱤ ᱦᱚᱨᱚᱜ ᱠᱟᱜᱼᱟᱭ, ᱥᱟᱝᱠᱷᱟ ᱠᱚᱭ ᱤᱭᱟᱹ ᱦᱚᱪᱚᱭᱮᱫ ᱢᱮᱭᱟ ᱵᱟᱝ? ᱡᱚᱞᱚᱱ ᱦᱚᱪᱚᱧ ᱠᱟᱱᱟᱭ᱾" ᱚᱦᱚ᱾ ᱱᱚᱝᱠᱟ ᱡᱮ ᱥᱤᱸᱫᱩᱨ ᱠᱚᱨᱮ ᱫᱚᱧ ᱛᱷᱩᱣᱟᱜ ᱛᱟᱢᱟ᱾ ᱟᱫᱚ ᱚᱱᱮᱢ ᱛᱷᱩᱣᱟᱜ ᱠᱟᱱ ᱛᱟᱭ ᱨᱟᱹᱜᱤᱭᱟᱭ ᱠᱟᱱᱟ, ᱟᱫᱚ ᱪᱮᱫ ᱩᱱᱤ ᱚᱱᱟ ᱛᱷᱩ ᱫᱚ ᱵᱟᱝ, ᱢᱚᱞᱚᱝ ᱨᱤᱧ ᱛᱷᱩᱣᱟᱜ ᱛᱟᱭᱟ, ᱠᱷᱟᱨᱟᱜ ᱢᱮᱥᱮ᱾ ᱪᱮᱫᱟᱜ ᱮᱢ ᱛᱷᱩᱣᱟᱜ ᱛᱟᱭᱟ? ᱟᱨ ᱱᱚᱣᱟ ᱡᱮᱲᱮᱢ ᱡᱮᱲᱮᱢ ᱧᱮᱞᱚᱜ ᱠᱟᱱ ᱛᱟᱭᱟ᱾ ᱭᱟ, ᱚᱱᱟ ᱠᱚᱫᱚ ᱡᱟᱦᱟᱸ ᱞᱮᱠᱟ, ᱪᱚᱞᱚ ᱫᱟᱠᱟᱢ ᱡᱚᱢᱟ, ᱪᱚᱞᱚ᱾ ᱪᱚᱞᱚ, ᱟᱞᱚᱢ ᱩᱭᱦᱟᱹᱨᱟ, ᱟᱫᱚ ᱧᱮᱞ ᱠᱮᱫᱮᱭᱟᱢ ᱚᱠᱟ ᱞᱮᱠᱟ ᱩᱱᱤ ᱫᱮᱠᱷᱟᱣᱮᱫ ᱛᱮ ᱟᱡᱟᱜ ᱨᱚᱝᱜᱚ᱾ ᱪᱮᱫ ᱫᱮᱠᱷᱟᱣᱮᱫᱼᱟᱭ, ᱵᱟᱯ ᱨᱮ᱾ ᱪᱚᱞᱚ, ᱪᱚᱞᱚ, ᱪᱚᱞᱚ᱾ ᱯᱟᱲᱟᱜ ᱜᱮᱭᱟᱢ ᱦᱟᱸᱜ, ᱢᱤᱫ ᱫᱤᱱᱮᱢ ᱯᱟᱲᱟᱜᱼᱟ᱾ ᱯᱟᱲᱟᱜ ᱟᱭ ᱦᱟᱸᱜ, ᱚᱱᱟ ᱫᱚ ᱩᱱ ᱦᱤᱞᱳᱜ ᱧᱮᱞ ᱦᱩᱭᱩᱜᱼᱟ᱾ ᱪᱚᱞᱚ, ᱫᱟᱠᱟᱢ ᱡᱚᱢᱟ᱾ ᱵᱩᱡᱷᱟᱹᱣ ᱠᱮᱜᱼᱟᱢ, ᱨᱩᱯᱟᱞᱤ? ᱛᱮᱦᱮᱧ ᱩᱛᱟᱹᱨ, ᱢᱟᱱᱮ, ᱟᱢ ᱪᱮᱛᱟᱱ ᱨᱮ ᱯᱟᱹᱛᱭᱟᱹᱣ ᱦᱮᱡ ᱟᱹᱧ ᱠᱟᱱᱟ᱾ ᱡᱩᱫᱤ ᱛᱮᱦᱮᱧ ᱵᱟᱢ ᱦᱮᱡ ᱠᱚᱜᱼᱟ ᱥᱮ, ᱢᱟᱱᱮ, ᱯᱟᱹᱛᱭᱟᱹᱣ ᱜᱮ ᱵᱟᱝ ᱦᱮᱡ ᱠᱚᱜᱼᱟ ᱤᱧ᱾ ᱟᱫᱚ ᱵᱟᱝ ᱯᱟᱹᱛᱭᱟᱹᱣ ᱠᱟᱛᱮ ᱜᱮᱢ ᱫᱩᱞᱟᱹᱲᱤᱧ ᱠᱟᱱ ᱦᱳᱭ ᱵᱷᱟᱭ, ᱛᱮᱦᱮᱧ ᱩᱛᱟᱹᱨ ᱯᱩᱨᱟᱹᱧ ᱯᱟᱹᱛᱭᱟᱹᱣᱟᱫ ᱢᱮᱭᱟ᱾ ᱦᱮᱡ ᱩᱛᱟᱹᱨ ᱮᱱᱟᱢ ᱥᱮ, ᱟᱹᱰᱤ ᱠᱩᱥᱤᱧ ᱵᱩᱡᱷᱟᱹᱣ ᱠᱮᱜᱼᱟ᱾ ᱫᱮᱞᱟ ᱞᱟᱝ ᱤᱫᱤ ᱦᱚᱴᱚ ᱠᱟᱢ᱾ ᱟᱢ? ᱵᱟᱹᱧ ᱪᱟᱞᱟᱜᱼᱟ᱾ ᱪᱚᱞᱚ ᱛᱚ᱾ ᱵᱟᱝ, ᱟᱲᱟᱜ ᱠᱟᱹᱧ ᱢᱮ᱾ ᱪᱚᱞᱚ, ᱢᱮᱛᱟᱢ ᱠᱟᱹᱱᱟᱹᱧ, ᱪᱚᱞᱚ᱾ ᱟᱲᱟᱜ ᱠᱟᱹᱧ ᱢᱮ᱾ ᱪᱚᱞᱚ, ᱱᱚᱰᱮ ᱢᱤᱫ ᱜᱷᱟᱹᱲᱤᱡ ᱦᱚᱸ ᱤᱧ ᱫᱚ ᱵᱟᱹᱧ ᱫᱚᱦᱚ ᱫᱟᱲᱮᱭᱟᱢᱟ ᱱᱤᱛᱚᱜ ᱫᱚ᱾ ᱥᱟᱨᱟ ᱜᱷᱟᱹᱲᱤᱡ, ᱥᱟᱨᱟ ᱜᱷᱟᱹᱲᱤᱡ ᱜᱮ ᱯᱷᱳᱱ ᱛᱮᱢ ᱨᱚᱯᱚᱲ ᱠᱟᱱᱟ, ᱥᱟᱨᱟ ᱜᱷᱟᱹᱲᱤᱡ᱾ ᱟᱫᱚ ᱦᱳᱭ, ᱚᱲᱟᱜ ᱦᱚᱲ ᱥᱟᱞᱟᱜ ᱤᱧ ᱨᱚᱯᱚᱲ ᱠᱟᱱ ᱛᱟᱦᱮᱸᱫ ᱫᱚ᱾ ᱚᱠᱚᱭ ᱚᱲᱟᱜ ᱦᱚᱲ? ᱟᱨ ᱦᱟᱱᱮ ᱫᱟᱫᱟ ᱥᱟᱞᱟᱜ ᱤᱧ ᱨᱚᱯᱚᱲ ᱠᱟᱱ ᱛᱟᱦᱮᱸᱫ᱾ ᱫᱟᱫᱟ ᱢᱟᱭᱟ ᱢᱤᱫᱴᱤᱡ ᱛᱟᱢᱟᱭ᱾ ᱚᱠᱚᱭ ᱟᱢ ᱫᱟᱫᱟ? ᱟᱢ ᱫᱟᱫᱟ ᱢᱟᱧ ᱯᱷᱳᱱ ᱟᱫᱮ ᱛᱟᱦᱮᱸᱫ, ᱣᱮᱴᱤᱝ ᱢᱟ ᱵᱟᱹᱧ ᱧᱟᱢ ᱞᱮᱫ ᱛᱮ ᱨᱚᱯᱚᱲ ᱮᱱᱟᱹᱧ, ᱢᱮᱛᱟᱹᱧ ᱠᱟᱱᱟ ᱵᱟᱡᱟᱨ ᱥᱮᱫ ᱨᱮ ᱠᱟᱹᱢᱤ ᱨᱮ ᱢᱮᱱᱟᱜ ᱠᱟᱫᱤᱧᱟ᱾ ᱮᱱᱟ, ᱚᱱᱟ ᱢᱟᱱᱮ ᱫᱚ ᱩᱱᱤ ᱴᱷᱮᱱ ᱫᱚ ᱯᱷᱳᱱ ᱞᱮᱫ ᱛᱟᱦᱮᱸᱫ? ᱳᱦᱳ, ᱩᱱᱤ ᱤᱧ ᱫᱟᱫᱟ ᱴᱷᱮᱱ ᱫᱚ ᱵᱟᱹᱧ ᱯᱷᱳᱱ ᱞᱮᱫ ᱛᱟᱦᱮᱱᱟ᱾ ᱩᱱᱤ ᱫᱚ ᱟᱨ ᱢᱤᱫᱴᱤᱡ ᱤᱧ ᱫᱟᱫᱟ ᱴᱷᱮᱱᱤᱧ ᱯᱷᱳᱱ ᱞᱮᱫ ᱛᱟᱦᱮᱱᱟ᱾ ᱚᱠᱚᱭ ᱟᱨ ᱢᱤᱫᱴᱤᱡ? ᱩᱱᱤ ᱡᱚ ᱤᱧ ᱢᱟᱢᱚ ᱦᱚᱯᱚᱱ, ᱩᱱᱤ ᱴᱷᱮᱱᱤᱧ ᱯᱷᱳᱱ ᱞᱮᱫ᱾ ᱳᱦᱳ, ᱛᱮᱦᱮᱧᱮᱢ ᱞᱟᱹᱭ ᱠᱮᱜᱼᱟ ᱢᱟᱢᱚ ᱦᱚᱯᱚᱱ, ᱟᱨ ᱜᱟᱯᱟᱢ ᱞᱟᱹᱭᱟ ᱦᱟᱛᱚᱢ ᱦᱚᱯᱚᱱ, ᱟᱨᱦᱚᱸ ᱛᱤᱱᱟᱹᱝ ᱛᱤᱱᱟᱹᱝ ᱦᱚᱯᱚᱱ ᱱᱟᱦᱟᱜ ᱮᱢ ᱞᱟᱹᱭ ᱤᱫᱤ ᱠᱚᱣᱟ ᱱᱟᱦᱟᱜ᱾ ᱤᱧᱟᱹᱜ ᱚᱲᱟᱜ ᱠᱷᱚᱱ ᱩᱰᱩᱠᱚᱜ ᱢᱮ ᱛᱮᱦᱮᱧ ᱜᱮ᱾ ᱟᱫᱚ ᱵᱟᱹᱧ ᱤᱫᱤᱭᱟ, ᱢᱟ ᱢᱤᱫ ᱠᱩᱦᱟᱹ ᱞᱟᱝ ᱮᱢᱟᱢᱟ, ᱵᱟᱝᱠᱷᱟᱱ ᱵᱤᱡᱽᱞᱤ ᱜᱮᱢ ᱵᱮᱸᱜᱮᱫ ᱤᱧ ᱫᱚᱧ ᱪᱟᱞᱟᱜ ᱜᱮᱭᱟ᱾ ᱵᱟᱝᱟ, ᱦᱤᱡᱩᱜ ᱢᱮ ᱛᱚ᱾ ᱤᱧ ᱫᱚ ᱵᱟᱹᱧ ᱪᱟᱞᱟᱜᱼᱟ᱾ ᱦᱤᱡᱩᱜ ᱢᱮ, ᱤᱧ ᱫᱚ ᱵᱟᱹᱧ ᱫᱚᱦᱚ ᱢᱮᱭᱟ᱾ ᱛᱮᱦᱮᱧ ᱫᱚ ᱵᱟᱹᱧ ᱫᱚᱦᱚ ᱩᱛᱟᱹᱨ ᱢᱮᱭᱟ᱾ ᱵᱟᱹᱧ ᱪᱟᱞᱟᱜᱼᱟ, ᱤᱧ ᱵᱟᱹᱧ ᱫᱚᱦᱚ ᱢᱮᱭᱟ᱾ ᱩᱴᱷᱟᱹᱣ ᱜᱚᱫᱚᱜ ᱢᱮ᱾ ᱩᱴᱷᱟᱹᱣ ᱢᱮ ᱥᱟᱹᱲᱤ᱾ ᱤᱧ ᱴᱷᱮᱱ ᱱᱚᱰᱮ ᱡᱚᱢ ᱯᱟᱹᱰᱤᱡ ᱮᱱᱟᱭ᱾ ᱦᱟᱸᱰᱮ ᱦᱮᱡ ᱟᱠᱟᱱ ᱛᱮ ᱯᱷᱳᱱ ᱛᱮ ᱫᱤᱱ ᱥᱟᱨᱟ ᱜᱮ ᱨᱚᱯᱚᱲ ᱤᱧ ᱧᱟᱢ ᱠᱮᱫᱮᱭᱟ᱾ ᱫᱤᱱ ᱥᱟᱨᱟ ᱜᱮ ᱨᱚᱯᱚᱲ᱾ ᱚᱠᱚᱭ ᱠᱚ ᱥᱟᱞᱟᱜ ᱮᱢ ᱨᱚᱯᱚᱲᱟ? ᱩᱴᱷᱟᱹᱣ ᱢᱮ᱾ ᱟᱢ ᱫᱟᱫᱟ ᱛᱟᱠᱚ ᱦᱚᱦᱚ ᱟᱠᱚ ᱢᱮ᱾ ᱵᱤᱪᱟᱹᱨᱟᱹᱧ ᱯᱮ ᱫᱩ᱾ ᱫᱩ᱾ ᱟᱨ ᱦᱟᱸᱰᱮ ᱱᱩᱭ ᱪᱷᱩᱵᱤ ᱪᱟᱹᱞᱩ ᱠᱟᱜ᱾ ᱚᱦᱚ, ᱟᱢ ᱜᱮ ᱟᱹᱜᱩ ᱠᱟᱜ ᱢᱮ ᱵᱟᱝ? ᱦᱳᱭ, ᱟᱫᱚ ᱟᱢ ᱫᱚ ᱚᱠᱚᱭ ᱠᱟᱱᱟᱢ? ᱤᱧ ᱢᱟᱛᱚ ᱵᱟᱹᱧ ᱧᱮᱞ ᱵᱟᱲᱟ ᱟᱠᱟᱫ ᱢᱮᱭᱟ᱾ ᱤᱧ? ᱦᱳᱭ᱾ ᱤᱧ ᱫᱚ ᱱᱚᱣᱟ ᱴᱚᱞᱟ ᱨᱮᱱ ᱠᱟᱹᱱᱟᱹᱧ ᱛᱚ᱾ ᱚᱦᱚ᱾ ᱦᱳᱭ᱾ ᱟᱫᱚ ᱤᱧ ᱫᱚ ᱵᱟᱹᱧ ᱧᱮᱞ ᱵᱟᱲᱟ ᱟᱠᱟᱫ ᱢᱮ ᱫᱚ᱾ ᱟᱫᱚ ᱤᱧ ᱫᱚ ᱱᱚᱰᱮ ᱫᱚ ᱵᱟᱹᱧ ᱛᱟᱦᱮᱱ ᱛᱟᱦᱮᱱ ᱛᱮ ᱵᱟᱦᱨᱮ ᱥᱮᱫ ᱨᱤᱧ ᱛᱟᱦᱮᱱ ᱜᱮᱭᱟ ᱥᱮ᱾ ᱦᱳᱭ᱾ ᱠᱟᱛᱷᱟ ᱫᱚ ᱪᱮᱫ ᱢᱟᱥᱮ? ᱟᱢᱟᱜ ᱡᱟᱭᱜᱟ ᱨᱮᱫᱚ ᱦᱩᱱᱟᱹᱝ ᱛᱮᱦᱮᱧ ᱫᱚ ᱤᱧ ᱜᱤᱧ ᱫᱩᱲᱩᱵ ᱠᱚᱜᱼᱟ ᱦᱩᱱᱟᱹᱝ᱾ ᱟᱢ ᱜᱮᱢ ᱫᱩᱲᱩᱵ ᱠᱚᱜᱼᱟ? ᱱᱚᱣᱟ ᱫᱚ ᱪᱮᱫ ᱠᱟᱛᱷᱟᱢ ᱢᱮᱱᱮᱜᱼᱟ? ᱢᱟᱱᱮ ᱫᱚ ᱦᱩᱭᱩᱜ ᱠᱟᱱᱟ, ᱱᱚᱣᱟ ᱚᱲᱟᱜ ᱨᱮᱫᱚ ᱤᱧ ᱜᱤᱧ ᱵᱟᱹᱦᱩ ᱠᱚᱜᱼᱟ ᱦᱩᱱᱟᱹᱝ᱾ ᱟᱢᱮᱢ ᱵᱟᱹᱦᱩ ᱠᱚᱜᱼᱟ? ᱱᱚᱣᱟ ᱠᱚᱫᱚ ᱪᱮᱫ ᱠᱟᱛᱷᱟᱢ ᱢᱮᱱᱮᱜᱼᱟ? ᱤᱧ ᱫᱚ ᱪᱮᱫ ᱦᱚᱸ ᱵᱟᱹᱧ ᱵᱩᱡᱷᱟᱹᱣ ᱫᱟᱲᱮᱭᱟᱜ ᱠᱟᱱᱟ᱾ ᱚᱱᱠᱟ ᱛᱮᱫᱚ ᱵᱟᱢ ᱵᱩᱡᱷᱟᱹᱣ ᱫᱟᱲᱮᱭᱟᱜᱼᱟ᱾ ᱦᱟᱯᱮ, ᱦᱟᱯᱮ, ᱢᱤᱫᱴᱤᱡ ᱡᱤᱱᱤᱥᱤᱧ ᱫᱮᱠᱷᱟᱣᱟᱢ ᱠᱟᱱᱟ, ᱦᱳᱭ᱾ ᱱᱚᱜᱼᱚᱭ, ᱱᱚᱣᱟ ᱯᱷᱳᱴᱳ ᱧᱮᱞ ᱢᱮ᱾ ᱱᱚᱣᱟ ᱫᱚ ᱟᱹᱞᱤᱧ ᱜᱮᱞᱤᱧ ᱯᱷᱳᱴᱳ ᱟᱠᱟᱱᱟ ᱟᱹᱰᱤ ᱫᱤᱱ ᱨᱮ᱾ ᱟᱹᱞᱤᱧ ᱞᱤᱧ ᱫᱩᱞᱟᱹᱲ ᱞᱮᱫᱼᱟ ᱯᱟᱨᱟ᱾ ᱟᱹᱞᱤᱧᱟᱜ ᱫᱩᱞᱟᱹᱲ ᱫᱚ ᱟᱹᱰᱤ ᱜᱟᱹᱦᱤᱨ᱾ ᱧᱮᱞ ᱠᱮᱜ ᱟᱢ ᱛᱚ, ᱯᱟᱹᱛᱭᱟᱹᱣ ᱮᱱᱟᱢ ᱱᱤᱛᱚᱜ? ᱩᱱᱤ ᱫᱚ ᱯᱷᱟᱥ ᱤᱧ ᱜᱮ ᱟᱹᱜᱩᱭᱤᱧᱟ ᱢᱮᱱᱛᱮ᱾ ᱟᱫᱚ ᱤᱧ ᱫᱚ ᱚᱱᱟ ᱵᱟᱡᱟᱨ ᱠᱚ ᱥᱮᱫ ᱨᱤᱧ ᱛᱟᱦᱮᱱ ᱜᱮᱭᱟ ᱥᱮ, ᱚᱞᱚᱜ ᱠᱚᱛᱤᱧ ᱵᱟᱭ ᱠᱚᱢᱯᱞᱤᱴ ᱞᱮᱱᱟ᱾ ᱟᱫᱚ ᱤᱧ ᱩᱱ ᱥᱚᱢᱚᱭ ᱞᱟᱹᱭ ᱟᱹᱫᱤᱧ ᱠᱷᱟᱱ, ᱟᱫᱚ ᱞᱟᱹᱭ ᱤᱧ, ᱤᱧ ᱫᱚ ᱚᱞᱤᱧ ᱠᱚᱢᱯᱞᱤᱴ ᱞᱮᱜᱮ, ᱟᱫᱚᱧ ᱪᱟᱞᱟᱜᱼᱟ᱾ ᱟᱫᱚ ᱤᱧ ᱵᱟᱹᱧ ᱨᱮᱵᱮᱱ ᱞᱮᱱ ᱠᱷᱟᱱ ᱟᱡ ᱢᱟᱭ ᱟᱹᱜᱩ ᱠᱮᱫ ᱢᱮᱭᱟ᱾ ᱤᱧ ᱫᱚ ᱪᱮᱫᱟᱜ ᱮᱢ ᱞᱟᱹᱭᱟᱹᱧ ᱠᱟᱱᱟ ᱱᱚᱣᱟ ᱠᱚ ᱠᱟᱛᱷᱟ ᱫᱚ? ᱢᱟᱲᱟᱝ ᱥᱟᱹᱜᱟᱹᱭ ᱛᱟᱦᱮᱸ ᱠᱟᱱ ᱛᱟᱹᱵᱤᱱᱟ, ᱚᱱᱟ ᱫᱚ ᱪᱟᱞᱟᱣᱮᱱᱟ᱾ ᱱᱤᱛᱚᱜ ᱫᱚ ᱤᱧ ᱦᱤᱱᱟᱹᱧᱟ ᱥᱮ ᱱᱚᱰᱮ? ᱮᱱᱟ ᱦᱳᱭ, ᱚᱱᱟ ᱢᱟ ᱴᱷᱤᱠ ᱜᱮᱢ ᱞᱟᱹᱭᱮᱜᱼᱟ᱾ ᱟᱫᱚ ᱟᱢ ᱦᱚᱸ ᱛᱤᱱᱟᱹᱜ ᱫᱤᱱ ᱵᱟᱢ ᱦᱩᱭ ᱜᱚᱫ ᱟᱠᱟᱱ ᱛᱮ, ᱵᱟᱝᱠᱷᱟᱱ ᱨᱩᱣᱟᱹᱲ ᱦᱟᱛᱟᱲᱚᱜ ᱢᱮ᱾ ᱮᱱᱟ, ᱪᱮᱫ ᱮᱢ ᱞᱟᱹᱭ ᱠᱮᱜᱼᱟ? ᱱᱟᱦᱟᱰᱮᱢ ᱦᱮᱡ ᱟᱠᱟᱱᱟ ᱟᱢ ᱫᱚ? ᱦᱟᱭ ᱨᱮ, ᱦᱟᱭ ᱨᱮ, ᱦᱟᱭ ᱨᱮ᱾ ᱟᱢᱟᱜ ᱥᱚᱝᱥᱟᱨ ᱢᱟ ᱵᱟᱢ ᱧᱮᱞ ᱫᱟᱲᱮᱭᱟᱜᱼᱟ᱾ ᱱᱟᱦᱟᱰᱮᱢ ᱦᱮᱡ ᱮᱱᱟ, ᱟᱞᱮ ᱚᱲᱟᱜ ᱨᱤᱱᱤᱡ ᱵᱟᱹᱦᱩᱣᱟᱜ ᱥᱚᱝᱥᱟᱨ ᱨᱟᱹᱯᱩᱫ᱾ ᱵᱟ, ᱦᱮᱸ? ᱵᱟᱝᱟ, ᱱᱩᱭ ᱫᱚ ᱧᱟᱛᱟᱧ ᱮᱨᱟ ᱠᱟᱱᱟᱭ ᱱᱟ᱾ ᱠᱩᱞᱤ ᱜᱚᱫᱮ ᱠᱟᱱ ᱛᱟᱦᱮᱸᱫ᱾ ᱪᱮᱫ ᱮᱢ ᱠᱩᱞᱤᱭᱮ ᱠᱟᱱᱟ ᱦᱮᱱᱟ? ᱵᱟᱹᱧ ᱟᱸᱡᱚᱢ ᱟᱠᱟᱫ? ᱚᱱᱛᱮ ᱠᱷᱚᱱ ᱡᱷᱚᱛᱚᱣᱟᱜ ᱤᱧ ᱟᱸᱡᱚᱢ ᱟᱹᱜᱩᱭᱮᱫ ᱛᱟᱦᱮᱸᱫ, ᱵᱟᱲᱟᱭ ᱠᱮᱜᱼᱟᱢ ᱥᱮ? ᱟᱢ ᱫᱚ ᱦᱚᱲᱟᱜ ᱥᱚᱝᱥᱟᱨ ᱨᱟᱹᱯᱩᱫ ᱜᱮᱢ ᱛᱟᱦᱮᱱᱟ᱾ ᱟᱢ ᱦᱚᱸᱢ ᱪᱷᱟᱹᱲᱩ ᱦᱮᱡ ᱮᱱᱟ, ᱱᱚᱰᱮ ᱱᱩᱭ ᱦᱚᱸᱢ ᱪᱷᱟᱹᱲᱩ ᱦᱚᱪᱚᱭ ᱞᱟᱜᱟᱫ ᱵᱟ? ᱦᱮᱸ? ᱪᱟᱞᱟᱜ ᱠᱟᱱᱟᱢ ᱢᱮᱛᱟᱢ ᱠᱟᱹᱱᱟᱹᱧ, ᱪᱟᱞᱟᱜ ᱢᱮ ᱟᱞᱚ ᱨᱚᱲ᱾ ᱵᱟᱝ, ᱚᱱᱠᱟ ᱫᱚ ᱪᱮᱫ ᱚᱱᱠᱟ ᱠᱚᱫᱚ ᱵᱟᱝᱟ, ᱪᱟᱞᱟᱜ ᱢᱮ ᱫᱩ᱾ ᱵᱟᱨᱚ ᱵᱟᱥᱛᱚᱨᱤᱭᱟᱹ, ᱱᱟᱰᱮ ᱫᱟᱹᱲ ᱦᱮᱡ ᱮᱱᱟ, ᱦᱟᱹᱱᱤ ᱠᱟᱛᱷᱟᱢ ᱞᱟᱹᱭᱟᱭ ᱠᱟᱱᱟ ᱵᱟ? ᱦᱮᱸ? ᱟᱫᱚᱢ ᱞᱟᱹᱭᱟ, ᱱᱟᱹᱭ ᱫᱚ ᱦᱟᱝᱠᱟᱱ ᱜᱮᱭᱟ, ᱱᱟᱹᱭ ᱫᱚ ᱦᱟᱝᱠᱟᱱ ᱜᱮᱭᱟ ᱵᱟ? ᱪᱟᱞᱟᱜ ᱢᱮ ᱢᱮᱛᱟᱢ ᱠᱟᱱᱟ, ᱟᱞᱚ ᱮᱠᱷᱚᱱ ᱪᱟᱞᱟᱣ ᱩᱛᱟᱹᱨᱚᱜ, ᱵᱟᱠᱷᱟᱱ ᱞᱟᱝ ᱯᱟᱦᱟᱨ ᱢᱮᱭᱟ ᱦᱟᱸᱜ᱾ ᱪᱟᱞᱟᱜ ᱠᱟᱱᱟᱢ ᱥᱮ? ᱭᱟ, ᱦᱤᱞᱤ, ᱟᱢ ᱫᱚ ᱱᱚᱰᱮ ᱵᱟ? ᱦᱮᱸ? ᱦᱳᱭ, ᱴᱮᱵᱨᱮ᱾ ᱭᱟ, ᱦᱤᱞᱤ, ᱟᱢ ᱫᱚ ᱱᱚᱰᱮ, ᱤᱧ ᱫᱚ ᱜᱚᱴᱟᱧ ᱯᱟᱸᱡᱟᱭᱮᱫ ᱢᱮᱭᱟ, ᱢᱟᱥᱮ᱾ ᱪᱮᱫᱟᱜ ᱮᱢ ᱯᱟᱸᱡᱟᱧ ᱠᱟᱱᱟ? ᱪᱮᱫᱟᱜ ᱤᱧ ᱯᱟᱸᱡᱟᱭᱮᱫ ᱢᱮᱭᱟ? ᱦᱳᱭ᱾ ᱭᱟ, ᱩᱱᱤ ᱢᱟᱹᱡᱷᱤᱭᱟᱹ ᱫᱚ ᱵᱟᱭ ᱯᱟᱸᱡᱟᱭᱮᱫ ᱢᱮᱭᱟ ᱟᱢ ᱫᱚ? ᱤᱧᱮ ᱯᱟᱸᱡᱟᱧ ᱠᱟᱱᱟ? ᱛᱚᱵᱮ? ᱪᱮᱫ ᱠᱷᱟᱹᱛᱤᱨ ᱭᱟ? ᱤᱭᱟᱹ ᱯᱟᱨᱟ ᱵᱟᱢ ᱮᱢ ᱠᱟᱣᱫᱮᱭᱟ? ᱪᱮᱫ? ᱮᱱ ᱦᱤᱞᱳᱜ ᱵᱟᱹᱠᱤ ᱛᱮᱢ ᱟᱹᱜᱩ ᱞᱮᱫ ᱫᱚ᱾ ᱪᱮᱫ ᱦᱚᱸ ᱩᱢᱨᱤ ᱫᱚ ᱵᱟᱝ? ᱦᱳᱭ᱾ ᱮ ᱱᱟ, ᱥᱟᱹᱨᱤ ᱛᱮᱜᱮ ᱚᱱᱟ ᱯᱩᱭᱥᱟᱹ ᱮᱢᱤᱧ ᱦᱤᱲᱤᱧ ᱟᱠᱟᱫ᱾ ᱵᱟᱹᱠᱤ ᱛᱮᱢ ᱟᱹᱜᱩ ᱞᱮᱫᱼᱟ ᱵᱟ? ᱟᱫᱚ ᱪᱮᱫ ᱮ ᱞᱟᱹᱭᱟ? ᱟᱫᱚ ᱚᱱᱟ ᱯᱩᱭᱥᱟᱹ ᱤᱫᱤ ᱜᱮ ᱦᱮᱡ ᱟᱠᱟᱱᱟᱭ, ᱞᱟᱹᱭᱮᱫᱼᱟ, "ᱚᱠᱟᱭᱮᱱᱟᱭ ᱟᱢ ᱦᱤᱞᱤ ᱫᱚ?" ᱤᱧ ᱞᱟᱹᱭᱟᱹᱧ, "ᱦᱟᱯᱮᱧ ᱧᱮᱞ ᱞᱮᱜᱮ᱾" ᱟᱨ ᱱᱚᱰᱮ ᱫᱚᱢ ᱪᱤᱠᱟᱹᱭ? ᱱᱚᱰᱮ ᱠᱟᱹᱴᱤᱡ ᱦᱟᱣᱟ ᱠᱚᱧ ᱡᱚᱢᱮᱜᱼᱟ, ᱟᱫᱚ ᱚᱲᱟᱜ ᱥᱮᱫ ᱨᱮᱢᱟ ᱵᱳᱨᱤᱝ ᱜᱤᱧ ᱵᱩᱡᱷᱟᱹᱣ ᱠᱮᱜᱼᱟ᱾ ᱦᱚᱭ ᱦᱚᱸ ᱵᱟᱭ ᱵᱟᱡᱟᱜ ᱠᱟᱱᱟ ᱚᱲᱟᱜ ᱨᱮᱢᱟ᱾ ᱟᱫᱚ ᱱᱚᱛᱮ ᱦᱟᱣᱟ ᱠᱮᱱᱮᱞ ᱫᱷᱟᱨᱮ ᱨᱮ᱾ ᱛᱟᱯᱚᱨᱮ ᱱᱚᱜᱼᱚᱭ ᱞᱟᱹᱭᱤᱱ ᱪᱷᱟᱲᱟ ᱦᱚᱸᱠᱚ ᱠᱟᱹᱴᱤᱜᱼᱟ᱾ ᱟᱫᱚ ᱚᱠᱟ ᱞᱮᱠᱟ ᱵᱤᱞ ᱫᱚᱠᱚ ᱦᱟᱛᱟᱣᱟ ᱜᱩᱴ ᱜᱩᱴ᱾ ᱟᱫᱚ? ᱦᱟᱸᱰᱮ ᱫᱚ ᱫᱤᱱ ᱠᱚ ᱠᱟᱹᱴᱤᱭᱟ᱾ ᱟᱫᱚ ᱪᱮᱫ ᱠᱟᱹᱴᱤ ᱫᱚᱨᱠᱟᱨ ᱚᱱᱠᱟ? ᱢᱟᱱᱮ ᱴᱮᱱᱥᱚᱱ ᱜᱮᱢ ᱵᱩᱡᱷᱟᱹᱣ ᱪᱟᱵᱟᱭᱟ᱾ ᱟᱪᱪᱷᱟ, ᱪᱮᱫ ᱮᱢ ᱞᱟᱹᱭᱮᱫᱼᱟ? ᱪᱟᱞᱟᱜ ᱟᱢ ᱥᱮ ᱟᱨ ᱛᱮᱢ ᱫᱩᱲᱩᱵ ᱦᱟᱛᱟᱲ? ᱤᱧ ᱵᱟ? ᱦᱳᱭ? ᱦᱟᱯᱮ ᱟᱨ ᱠᱚᱢ ᱧᱚᱜ ᱤᱧ ᱫᱩᱲᱩᱵ ᱦᱟᱛᱟᱲᱟ, ᱪᱟᱞᱟᱜ ᱟᱹᱧ ᱦᱟᱸᱜ, ᱟᱠᱚ ᱚᱲᱟᱜ ᱛᱮᱱᱟᱜ ᱤᱧ ᱮᱢ ᱦᱚᱴᱚ ᱟᱭᱟ ᱦᱟᱸᱜ ᱟᱫᱚ᱾ ᱟᱠᱚ ᱚᱲᱟᱜ ᱮᱢ ᱪᱟᱞᱟᱜᱼᱟ? ᱮ, ᱱᱚᱜᱼᱚ ᱱᱟ ᱧᱮᱞ ᱢᱮᱥᱮ, ᱛᱤᱱ ᱪᱚᱨᱚᱠ ᱮ ᱮᱱᱮᱡᱟ ᱩᱱᱤ ᱠᱩᱲᱤ, ᱧᱮᱞᱮ ᱢᱮᱥᱮ᱾ ᱛᱤᱱ ᱪᱚᱨᱚᱠ, ᱵᱟᱯᱟᱨᱮ᱾ ᱟᱹᱰᱤ ᱪᱚᱨᱚᱠ ᱠᱚ ᱮᱱᱮᱡᱟ, ᱤᱧ ᱦᱚᱸ ᱮᱱᱮᱡ ᱥᱟᱱᱟᱧ ᱠᱟᱱᱟ ᱱᱩᱠᱩ ᱧᱮᱞ ᱛᱮᱜᱮ᱾ ᱭᱟ, ᱱᱩᱠᱩ ᱫᱚ ᱵᱩᱡᱷᱟᱹᱣ᱾ ᱦᱮᱸ᱾ ᱱᱤᱭᱟᱹ ᱜᱮ ᱛᱟᱠᱚ ᱠᱟᱹᱢᱤ᱾ ᱟᱪᱪᱷᱟ᱾ ᱢᱟᱱᱮ ᱨᱤᱞᱥ ᱵᱷᱤᱰᱤᱭᱳ ᱡᱟᱦᱟᱸᱭ ᱠᱚ ᱵᱮᱱᱟᱣᱮᱫᱼᱟ, ᱱᱮᱛᱟᱨ ᱫᱚ ᱡᱷᱚᱛᱚ ᱠᱚ ᱵᱷᱟᱭᱨᱟᱞᱚᱜ ᱠᱟᱱᱟ, ᱵᱩᱡᱷᱟᱹᱣ? ᱯᱩᱨᱟᱹ ᱵᱷᱟᱭᱨᱟᱞ᱾ ᱦᱮᱸ᱾ ᱭᱟ ᱦᱤᱞᱤ, ᱟᱞᱟᱝ ᱦᱚᱸᱞᱟᱝ ᱵᱮᱱᱟᱣᱟ ᱥᱮ ᱪᱮᱫ? Reels video? ᱦᱮᱸ᱾ ᱭᱟ, ᱤᱧ ᱫᱚ ᱵᱟᱝ ᱞᱟᱡᱟᱣ ᱟᱹᱧ᱾ ᱮ, ᱦᱤᱞᱤ᱾ ᱦᱮᱸ? ᱦᱤᱞᱤᱭᱟ᱾ ᱦᱮᱸ᱾ ᱭᱟ, ᱱᱩᱭ ᱢᱟ ᱥᱟᱝᱠᱷᱟ ᱥᱤᱸᱫᱩᱨ ᱦᱚᱨᱚᱜ ᱠᱟᱛᱮ ᱫᱟᱬᱟ ᱵᱟᱲᱟᱭᱮᱫ ᱛᱟᱦᱮᱸᱜᱼᱟ ᱤᱱ ᱦᱤᱞᱳᱜ᱾ ᱦᱮᱸ, ᱦᱮᱸ᱾ ᱭᱟ, ᱛᱤᱱᱟᱹᱜ ᱫᱤᱱ ᱵᱟ ᱦᱩᱭ ᱟᱠᱟᱱᱟ, ᱱᱤᱛ ᱢᱟ ᱦᱟᱱᱮ ᱰᱟᱺᱜᱩᱣᱟᱹ ᱛᱮ ᱫᱟᱬᱟ ᱵᱟᱲᱟᱭ᱾ ᱭᱟ, ᱟᱢ ᱫᱚ ᱵᱟᱢ ᱵᱟᱲᱟᱭᱟ? ᱵᱟᱝᱟ ᱛᱚ᱾ ᱭᱟ, ᱱᱩᱭ ᱫᱚ ᱫᱩᱥᱨᱟᱹ ᱪᱷᱟᱹᱲᱩᱭᱮᱱ ᱫᱚ᱾ ᱪᱷᱤᱨ ᱦᱟᱱᱛᱟᱲ ᱦᱩᱭᱩᱜ ᱠᱟᱱᱟ, ᱱᱚᱱᱛᱮ ᱨᱮ ᱢᱮᱱᱟᱭᱟ᱾ ᱪᱷᱟᱹᱲᱩᱭᱮᱱᱟ? ᱦᱳᱭ ᱯᱟᱨᱟ, ᱞᱟᱜᱮ ᱧᱤᱨ ᱠᱟᱫᱮᱭᱟ ᱠᱚ᱾ ᱢᱟᱱᱮ, ᱤᱧ ᱜᱮ ᱵᱟᱹᱧ ᱵᱟᱰᱟᱭᱟ, ᱡᱷᱚᱛᱚ ᱦᱚᱲ ᱠᱚ ᱵᱟᱰᱟᱭᱟ? ᱢᱤᱫ ᱦᱟᱴ ᱜᱟᱱᱮ ᱦᱩᱭᱮᱱᱟ ᱱᱩᱭ ᱫᱚ ᱦᱮᱡ ᱠᱟᱛᱮ᱾ ᱢᱟᱱᱮ, ᱭᱟ, ᱩᱱ ᱡᱚᱠᱷᱟ ᱢᱟ ᱟᱹᱰᱤ ᱫᱟᱢ ᱠᱟᱛᱮ ᱮ ᱫᱟᱬᱟ ᱵᱟᱲᱟᱭᱮᱫ ᱛᱟᱦᱮᱸᱜᱼᱟ᱾ ᱵᱟᱵᱟ, ᱚᱠᱟ ᱞᱮᱠᱟ ᱥᱤᱸᱫᱩᱨ ᱢᱤᱸᱫᱩᱨ ᱟᱛᱮ, ᱟᱫᱚ? ᱥᱟᱝᱠᱷᱟ ᱥᱟᱠᱚᱢ ᱟᱛᱮ᱾ ᱱᱤᱛ ᱫᱚ ᱵᱟᱹᱱᱩᱜ ᱛᱟᱭ ᱪᱮᱫ ᱦᱚᱸ᱾ ᱪᱮᱫ ᱦᱚᱸ ᱵᱟᱹᱪᱩᱜ ᱛᱟᱭ, ᱩᱱᱤ ᱰᱟᱺᱜᱩᱣᱟᱹ ᱠᱩᱲᱤ ᱥᱟᱡᱟᱣ ᱮᱱᱟ᱾ ᱟᱨ ᱦᱚᱸᱭ ᱰᱟᱺᱜᱩᱣᱟᱹ ᱨᱩᱣᱟᱹᱲ ᱮᱱᱟᱭ ᱵᱟ᱾ ᱪᱮᱫ ᱮᱢ ᱢᱮᱛᱟ ᱠᱚᱣᱟ ᱱᱮᱛᱟᱨ ᱠᱩᱲᱤ ᱜᱤᱫᱽᱨᱟᱹ ᱦᱚᱸ᱾ ᱱᱮᱛᱟᱨ ᱢᱟ ᱱᱚᱜᱼᱚᱭ ᱵᱟᱨᱥᱤᱧ ᱯᱮ ᱢᱟᱦᱟ ᱵᱟᱠᱷᱨᱟ ᱠᱚ ᱡᱟᱶᱟᱭ᱾ ᱟᱫᱚ ᱚᱸᱰᱮ ᱠᱷᱚᱱ ᱦᱟᱱᱮ ᱚᱰᱚᱠ ᱦᱤᱡᱩᱜᱼᱟ, ᱚᱠᱟ ᱨᱮ ᱛᱟᱦᱮᱱᱟ? ᱚᱠᱚᱭ ᱠᱩᱥᱤᱭᱟᱭᱟ ᱚᱸᱰᱮ ᱪᱟᱞᱟᱜᱼᱟᱭ᱾ ᱟᱫᱚ ᱪᱤᱠᱟᱹᱭᱟ? ᱵᱟᱝᱟ, ᱱᱚᱸᱰᱮ ᱫᱚ ᱵᱩᱡᱷᱟᱹᱣ ᱦᱤᱞᱤ, ᱵᱟᱹᱧ ᱛᱟᱦᱮᱱᱟ᱾ ᱦᱮᱸ? ᱢᱟᱱᱮ ᱤᱧ ᱡᱟᱦᱟᱸ ᱨᱤᱧ ᱛᱟᱦᱮᱱ ᱠᱟᱱᱟ, ᱱᱩᱭ ᱤᱱᱟᱹ ᱥᱩᱨ ᱠᱚᱨᱮ ᱜᱮ ᱟᱹᱪᱩᱨ ᱵᱟᱲᱟᱜ ᱠᱟᱱᱟᱭ᱾ ᱦᱳᱭ, ᱪᱮᱫ ᱪᱚ᱾ ᱱᱩᱭᱟᱜ ᱤᱭᱟᱹ ᱠᱟᱹᱴᱤᱡ ᱵᱷᱮᱜᱟᱨ ᱫᱷᱟᱨᱟ ᱜᱤᱧ ᱵᱩᱡᱷᱟᱹᱣ᱾ ᱦᱮᱸ? ᱪᱚᱞᱚ ᱞᱟᱝ ᱪᱟᱞᱟᱜᱼᱟ᱾ ᱪᱟᱞᱟᱣ ᱩᱛᱟᱹᱨᱚᱜᱼᱟ ᱞᱟᱝ᱾ ᱦᱮᱸ, ᱪᱚᱞᱚ᱾ ᱛᱮᱦᱮᱧ ᱡᱩᱫᱤᱧ ᱥᱟᱵ ᱧᱟᱢ ᱠᱮᱭᱟ ᱥᱮ ᱱᱩᱭ ᱫᱚ, ᱱᱩᱭ ᱫᱚ ᱯᱩᱨᱟᱹᱧ ᱞᱤᱢᱵᱩᱫ ᱜᱚᱡ ᱠᱮᱭᱟ ᱦᱩᱱᱟᱹᱝ᱾ ᱩᱱᱟᱹᱜ ᱨᱟᱹᱜᱤ ᱪᱟᱵᱟ ᱟᱠᱟᱱᱟ᱾ ᱯᱩᱨᱟᱹᱧ ᱨᱟᱹᱜᱤ ᱪᱟᱵᱟ᱾ ᱤᱧ ᱨᱟᱹᱜᱤ ᱪᱟᱵᱟᱭᱮᱱᱟ, ᱦᱚᱲᱟᱜ ᱥᱚᱝᱥᱟᱨ ᱨᱮ ᱯᱩᱨᱟᱹ ᱥᱮᱸᱜᱮᱞ ᱮ ᱫᱷᱚᱨᱟᱣ ᱠᱟᱱᱟ ᱱᱩᱭ ᱫᱚ᱾ ᱪᱮᱫ ᱮᱢ ᱢᱮᱛᱟᱭᱟ ᱢᱟᱥᱮ? ᱵᱟᱯᱟᱨᱮ᱾ ᱳᱦᱳ᱾ ᱦᱟᱸᱰᱮ ᱪᱟᱞᱟᱣ ᱟᱠᱟᱱ ᱛᱮ ᱚᱠᱟ ᱞᱮᱠᱟ ᱪᱷᱩᱴᱟᱹᱣ ᱟᱠᱟᱱᱟ᱾ ᱧᱮᱞ ᱢᱮ, ᱦᱮᱸ, ᱧᱮᱞ ᱢᱮ᱾ ᱯᱩᱭᱞᱩ ᱛᱤᱱ ᱥᱤᱵᱤᱞ ᱥᱤᱵᱤᱞ ᱞᱤᱧ ᱫᱩᱞᱟᱹᱲ᱾ ᱛᱤᱱ ᱵᱮᱥ ᱟᱫᱚ᱾ ᱟᱹᱞᱤᱧ ᱜᱮᱞᱤᱧ ᱵᱟᱯᱞᱟ ᱠᱚᱣᱟ᱾ ᱟᱫᱚ ᱡᱚᱛᱚ ᱯᱩᱨᱟᱹ ᱦᱚᱲ ᱠᱚ ᱵᱟᱲᱟᱭᱟ ᱯᱟᱨᱟ᱾ ᱵᱟᱭ ᱠᱩᱥᱤᱭᱟᱫᱤᱧᱟ᱾ ᱦᱮᱸ᱾ ᱤᱧ ᱛᱟᱦᱮᱸ ᱛᱩᱞᱩᱡ ᱮ ᱡᱟᱶᱟᱭᱮᱱᱟ ᱮᱴᱟᱜ ᱨᱮ᱾ ᱟᱨᱦᱚᱸ ᱱᱤᱛᱚᱜ ᱫᱚ ᱡᱚᱠᱷᱚᱱ ᱠᱚ ᱞᱟᱜᱟ ᱚᱰᱚᱠ ᱠᱮᱫᱮᱭᱟ, ᱟᱨᱦᱚᱸ ᱤᱧ ᱴᱷᱮᱡ ᱡᱟᱶᱟᱭ ᱥᱟᱱᱟᱭᱮᱫ ᱢᱮᱭᱟ᱾ ᱪᱮᱫ ᱤᱧ ᱫᱚ ᱢᱟᱜᱽᱲᱟᱝ ᱠᱷᱤᱭᱟᱹ ᱥᱮ ᱪᱮᱫ? ᱵᱟᱝᱟ᱾ ᱤᱧ ᱫᱚ ᱪᱮᱫ ᱠᱚᱠᱚᱭ ᱡᱩᱜᱤ ᱥᱮ ᱪᱮᱫ? ᱵᱟᱝᱟ ᱥᱮ, ᱠᱚᱠᱚᱭ ᱡᱩᱜᱤ ᱫᱚ ᱵᱟᱭ ᱚᱲᱟᱜ ᱤᱧ ᱴᱷᱮᱱ ᱡᱚᱢᱟ ᱵᱟᱭ᱾ ᱦᱮᱸ, ᱦᱮᱸ, ᱚᱱᱟ ᱢᱟ᱾ ᱢᱤᱫᱴᱟᱝ ᱤᱧ ᱞᱚᱵ ᱡᱚᱠᱷᱟ ᱫᱚᱭ ᱨᱤᱡᱮᱠᱴ ᱠᱮᱫ ᱛᱤᱧᱟ᱾ ᱟᱨ ᱱᱤᱛᱚᱜ ᱠᱷᱟᱱ ᱫᱚ ᱫᱟᱹᱲ ᱦᱮᱡ ᱟᱠᱟᱱ ᱛᱮ ᱟᱨᱦᱚᱸ ᱤᱧ ᱴᱷᱮᱡ ᱜᱮ ᱡᱚᱲᱮ ᱡᱚᱲᱮ ᱜᱚᱫ ᱠᱟᱱᱟ᱾ ᱦᱮᱸ, ᱞᱟᱜᱟ ᱚᱰᱚᱠ ᱥᱟᱱᱟᱭᱮ ᱠᱟᱱᱟ᱾ ᱟᱫᱚ ᱟᱡ ᱛᱟᱦᱮᱸ ᱥᱟᱱᱟᱭᱮ ᱠᱟᱱᱟ ᱢᱟᱥᱮ᱾ ᱵᱟᱞᱟᱝ ᱥᱟᱵ ᱧᱟᱢ ᱞᱮᱫ ᱢᱮᱭᱟ ᱵᱟᱠᱷᱟᱡ ᱛᱮᱦᱮᱧ ᱜᱮ ᱧᱟᱢ ᱫᱩᱧ ᱜᱚᱡ ᱩᱛᱟᱹᱨ ᱠᱮᱢᱟ᱾ ᱤᱧ ᱦᱚᱸᱛᱚᱧ ᱦᱩᱢᱟᱹᱜ ᱮ ᱠᱮᱭᱟ ᱦᱩᱱᱟᱹᱝ᱾ बड़े खतरनाक लोग हैं।